ᱛᱟᱵᱚᱱᱟ᱾ ᱟᱫᱚ ᱱᱤᱛᱚᱜ ᱱᱚᱜᱼᱚᱭ ᱡᱮ ᱟᱞᱮ ᱥᱟᱺᱜᱤᱧ ᱠᱚᱨᱮ ᱠᱷᱚᱱ ᱜᱮᱞᱮ ᱦᱤᱡᱩᱜ ᱠᱟᱱᱟ, ᱵᱟᱝ ᱫᱚ ᱱᱚᱣᱟ ᱯᱚᱧᱪᱟᱭᱮᱛ ᱠᱷᱚᱱ ᱚᱵᱚᱦᱮᱲᱟ ᱠᱤ ᱥᱚᱨᱠᱟᱨ ᱜᱮ ᱚᱵᱚᱦᱮᱲᱟ? ᱱᱚᱣᱟ ᱥᱚᱦᱤᱫ ᱫᱤᱵᱚᱥ ᱯᱟᱞᱚᱱ ᱞᱟᱹᱜᱤᱫ ᱜᱮ, ᱱᱚᱣᱟ ᱵᱟᱰᱟᱭ ᱞᱟᱹᱜᱤᱫ ᱜᱮ ᱟᱞᱮ ᱦᱚᱸᱞᱮ ᱦᱮᱡ ᱟᱠᱟᱱᱟ᱾ ᱢᱮᱱᱠᱷᱟᱱ ᱱᱤᱭᱟᱹ ᱫᱷᱟᱣ ᱯᱷᱟᱥᱴ ᱴᱟᱭᱤᱢ ᱞᱮ ᱦᱤᱡᱩᱜ ᱠᱟᱱᱟ, ᱢᱟᱱᱮ ᱵᱟᱰᱟᱭ ᱵᱟᱠᱷᱨᱟ ᱜᱮᱞᱤᱧ ᱦᱮᱡ ᱟᱠᱟᱱᱟ᱾ ᱟᱨ ᱡᱟᱦᱟᱸ ᱵᱚᱱ ᱵᱟᱰᱟᱭ ᱟᱠᱟᱫ, ᱵᱤᱜᱚᱛ 6 ᱯᱷᱮᱵᱽᱨᱩᱣᱟᱨᱤ 1949 ᱨᱮ ᱡᱟᱦᱟᱸ ᱱᱚᱰᱮ ᱛᱩᱯᱩᱫ ᱦᱩᱭ ᱞᱮᱱᱟ, ᱱᱚᱰᱮ ᱟᱵᱚᱨᱮᱱ ᱦᱚᱲ ᱠᱚ ᱟᱠᱚᱣᱟᱜ ᱦᱚᱠ, ᱦᱟᱥᱟ ᱵᱷᱟᱥᱟ ᱞᱟᱹᱜᱤᱫ ᱛᱮ, ᱨᱟᱡᱽ ᱞᱟᱹᱜᱤᱫ ᱛᱮ ᱞᱟᱹᱲᱦᱟᱹᱭ ᱠᱚ ᱪᱟᱹᱞᱩ ᱞᱮᱫᱟ᱾ ᱚᱸᱰᱮ ᱟᱹᱰᱤᱜᱟᱱ ᱦᱚᱲᱟᱜ ᱡᱤᱵᱚᱱ ᱪᱟᱞᱟᱣ ᱞᱮᱱᱟ᱾ ᱛᱚ ᱚᱱᱟ ᱱᱤᱛᱚᱜ ᱫᱷᱟᱹᱵᱤᱡ ᱦᱚᱸ ᱠᱳᱱᱳᱥᱤ ᱥᱚᱨᱠᱟᱨ, ᱨᱟᱡᱽᱡᱚ ᱨᱤᱱᱤᱡ ᱠᱤᱝᱵᱟ ᱠᱮᱱᱫᱨᱚ ᱥᱚᱨᱠᱟᱨ ᱱᱚᱣᱟ ᱢᱟᱱᱭᱚᱛᱟ ᱵᱟᱠᱚ ᱮᱢ ᱮᱫᱟ᱾ ᱟᱫᱚ ᱱᱤᱛᱚᱜ ᱵᱚᱱ ᱪᱟᱦᱟᱣᱮᱫᱼᱟ ᱡᱮ ᱟᱵᱚᱨᱮᱱ ᱟᱹᱫᱤᱵᱟᱹᱥᱤ ᱢᱩᱠᱷᱭᱚᱢᱚᱱᱛᱨᱤ ᱩᱲᱤᱥᱥᱟ ᱨᱮ ᱦᱩᱭ ᱟᱠᱟᱱᱟ ᱯᱚᱱᱚᱛ ᱨᱮ, ᱮᱵᱚᱝ ᱫᱤᱥᱚᱢ ᱨᱮ ᱢᱚᱦᱟᱢᱚᱦᱤᱢ ᱨᱟᱥᱴᱨᱚᱯᱚᱛᱤ ᱢᱚᱦᱳᱫᱚᱭᱟ ᱢᱮᱱᱟᱜ ᱠᱤᱱᱟ ᱱᱚᱣᱟ ᱚᱧᱪᱚᱞ ᱨᱮᱱ ᱯᱨᱚᱛᱤᱱᱤᱫᱷᱤ᱾ ᱛᱚ ᱟᱥᱟᱭᱟᱵᱚᱱ ᱡᱮ ᱩᱱᱠᱤᱱ ᱛᱟᱦᱮᱱ ᱛᱩᱞᱩᱡ ᱱᱚᱣᱟ ᱢᱤᱫᱴᱤᱡ ᱪᱤᱱᱦᱟᱹᱴ ᱦᱩᱭᱩᱜ ᱫᱚᱨᱠᱟᱨ, ᱠᱚᱢᱤᱥᱚᱱ ᱵᱟᱹᱭᱥᱟᱹᱣ ᱫᱚᱨᱠᱟᱨ, ᱟᱨ ᱟᱵᱚᱨᱮᱱ ᱦᱚᱲ ᱠᱚ ᱱᱚᱣᱟ ᱱᱮᱭᱟᱭ ᱠᱚ ᱧᱟᱢ ᱢᱟ᱾ ᱟᱵᱚ ᱱᱚᱣᱟ ᱢᱚᱭᱩᱨᱵᱷᱚᱸᱡᱽ ᱨᱮ 2 ᱯᱷᱮᱵᱽᱨᱩᱣᱟᱨᱤ ᱟᱹᱰᱤ ᱫᱤᱱ ᱠᱷᱚᱱ 1949 ᱨᱮ ᱡᱟᱦᱟᱸ ᱜᱚᱞᱤ ᱠᱟᱱᱰ ᱦᱩᱭ ᱞᱮᱱ ᱛᱟᱦᱮᱸᱫ, ᱚᱱᱟᱨᱮ ᱡᱟᱦᱟᱸ ᱟᱵᱚᱨᱮᱱ ᱯᱩᱨᱵᱚᱡᱽ ᱠᱚᱠᱚ ᱥᱟᱹᱦᱤᱫ ᱞᱮᱱ ᱛᱟᱦᱮᱸᱫ, ᱛᱮᱦᱮᱧ ᱩᱱᱠᱩᱣᱟᱜ ᱥᱟᱹᱦᱤᱫ ᱫᱤᱵᱚᱥ ᱠᱟᱱᱟ᱾ ᱟᱨ ᱟᱵᱚ ᱱᱚᱰᱮ ᱦᱮᱡ ᱥᱮᱴᱮᱨ ᱠᱟᱛᱮ ᱩᱱᱠᱩ ᱠᱚᱣᱟᱜ ᱥᱨᱚᱫᱷᱟᱧᱡᱚᱞᱤ ᱵᱚ ᱮᱢᱟ ᱠᱚ ᱠᱟᱱᱟ᱾ ᱟᱨ ᱱᱚᱣᱟ ᱞᱟᱹᱜᱤᱫ ᱟᱯᱮ ᱡᱟᱦᱟᱸ ᱜᱮ ᱟᱵᱚ ᱟᱹᱫᱤᱵᱟᱹᱥᱤ ᱢᱩᱞᱵᱟᱹᱥᱤ ᱢᱮᱱᱟᱜ ᱯᱮᱭᱟ, ᱥᱟᱱᱟᱢ ᱠᱚᱴᱷᱮᱱ ᱱᱤᱭᱟᱹ ᱜᱮ ᱱᱮᱦᱚᱨ ᱢᱮᱱᱟᱜᱼᱟ ᱠᱤ ᱟᱵᱚᱨᱮᱱ ᱡᱟᱦᱟᱸ ᱜᱮ ᱯᱩᱨᱵᱚᱡᱽ ᱠᱚ ᱢᱮᱱᱟᱜ ᱠᱚᱣᱟ, ᱡᱟᱦᱟᱸᱭ ᱠᱚ ᱥᱟᱹᱦᱤᱫ ᱟᱠᱟᱱᱟ, ᱩᱱᱠᱩ ᱠᱚ ᱞᱟᱹᱜᱤᱫ ᱡᱮᱛᱮ ᱦᱚᱲ ᱜᱮ ᱥᱨᱚᱫᱷᱟᱧᱡᱚᱞᱤ ᱵᱚ ᱮᱢᱟ ᱠᱚ ᱢᱟ᱾ ᱟᱫᱚ ᱟᱵᱚ ᱫᱚ ᱢᱤᱫᱴᱟᱝ ᱥᱟᱫᱷᱤᱱᱚᱛᱟ ᱯᱩᱨᱵᱚ ᱨᱮ ᱡᱟᱦᱟᱸ ᱞᱮᱠᱟ ᱢᱮᱱᱟᱜ ᱵᱚᱱᱟ, ᱚᱱᱟ ᱠᱷᱟᱹᱛᱤᱨ ᱛᱮᱜᱮ ᱱᱚᱣᱟ ᱫᱚᱠᱚ ᱪᱤᱱᱛᱟᱹ ᱞᱮᱫ ᱛᱟᱦᱮᱱ ᱟᱵᱚ ᱫᱚ ᱚᱠᱟ ᱥᱟᱞᱟᱜ ᱵᱟᱠᱚ ᱢᱮᱥᱟᱜᱼᱟ᱾ ᱡᱮ 1949 ᱢᱚᱥᱤᱭᱟ ᱨᱮ ᱡᱟᱦᱟᱸ ᱠᱚ ᱱᱚᱰᱮ ᱢᱤᱫᱩᱱ ᱠᱚ ᱫᱚᱦᱚ ᱞᱮᱫᱼᱟ ᱠᱚ, ᱩᱱᱠᱩ ᱫᱚ ᱱᱚᱜᱼᱚ ᱱᱚᱣᱟ ᱠᱷᱟᱹᱛᱤᱨ ᱛᱮᱠᱚ ᱩᱭᱦᱟᱹᱨ ᱞᱮᱫᱼᱟ ᱠᱚ ᱡᱮ ᱟᱹᱫᱤᱵᱟᱹᱥᱤ ᱠᱚᱫᱚ ᱱᱚᱜᱼᱚ ᱱᱚᱝᱠᱟ ᱯᱚᱨᱤᱥᱛᱷᱤᱛᱤ ᱠᱚ ᱦᱤᱡᱩᱜᱼᱟ᱾ ᱟᱫᱚ ᱚᱱᱟᱛᱮ ᱟᱵᱚ ᱫᱚ ᱚᱠᱟ ᱥᱟᱞᱟᱜ ᱦᱚᱸ ᱵᱟᱝ ᱢᱮᱥᱟᱜ ᱠᱚ ᱢᱮᱱ ᱞᱮᱫᱼᱟ, ᱵᱟᱝ ᱫᱚ ᱵᱤᱦᱟᱨ ᱥᱟᱞᱟᱜ, ᱵᱟᱝ ᱫᱚ ᱳᱰᱤᱥᱟ ᱥᱟᱞᱟᱜ᱾ ᱟᱫᱚ ᱟᱵᱚ ᱫᱚ ᱱᱤᱛᱚᱜ ᱡᱚᱵᱚᱨᱡᱚᱥ ᱠᱚ ᱢᱮᱥᱟ ᱟᱠᱟᱫ ᱵᱚᱱᱟ, ᱢᱮᱥᱟ ᱠᱟᱛᱮ ᱠᱚ ᱥᱳᱥᱚᱱᱮᱫ ᱵᱚᱱᱟ᱾ ᱱᱚᱣᱟ ᱜᱮ ᱟᱹᱰᱤ ᱫᱩᱠ ᱵᱩᱡᱷᱟᱹᱜᱼᱟ᱾ ᱤᱧᱟᱹᱜ ᱧᱩᱛᱩᱢ ᱫᱚ ᱨᱟᱢᱫᱟᱥ ᱢᱩᱨᱢᱩ, ᱵᱟᱵᱟ ᱛᱤᱞᱠᱟᱹ ᱯᱚᱛᱚᱵ ᱨᱤᱱ ᱵᱩᱱᱤᱭᱟᱹᱫ᱾ ᱟᱨ ᱛᱮᱦᱮᱧ ᱱᱚᱰᱮ ᱪᱮᱫᱟᱜ ᱵᱚᱱ ᱦᱤᱡᱩᱜ ᱠᱟᱱᱟ ᱟᱨ ᱪᱮᱫ ᱦᱩᱭ ᱞᱮᱱᱟ, ᱤᱱᱟᱹ ᱠᱤᱪᱷᱩ ᱫᱚ ᱠᱟᱛᱷᱟᱧ ᱵᱟᱲᱟᱭ ᱜᱮᱭᱟ᱾ ᱚᱱᱟ ᱨᱮᱭᱟᱜ ᱯᱮᱯᱟᱨ ᱠᱟᱴᱤᱝ ᱠᱚ ᱢᱮᱱᱟᱜᱼᱟ, ᱤᱧ ᱦᱚᱸ ᱠᱷᱚᱵᱚᱨ ᱠᱟᱜᱚᱡᱽ ᱨᱤᱧ ᱚᱞ ᱟᱠᱟᱫᱼᱟ ᱡᱮ ᱢᱚᱭᱩᱨᱵᱷᱚᱸᱡᱽ ᱡᱚᱠᱷᱚᱱ ᱵᱷᱟᱨᱚᱛ ᱫᱤᱥᱚᱢ ᱨᱮ ᱜᱚᱲᱚᱡᱟᱛ ᱠᱚᱠᱚ ᱢᱮᱥᱟᱭᱮᱫᱼᱟ, ᱟᱫᱚ ᱢᱚᱭᱩᱨᱵᱷᱚᱸᱡᱽ ᱫᱚ ᱟᱹᱰᱤ ᱛᱟᱭᱚᱢ ᱛᱮ ᱢᱮᱥᱟ ᱟᱠᱟᱱᱟ, ᱚᱱᱟ ᱫᱚ ᱡᱚᱵᱚᱨᱡᱚᱥᱛᱤ ᱞᱮᱠᱟᱜᱮ᱾ 5 ᱛᱟᱹᱨᱤᱠᱷ ᱦᱤᱞᱳᱜ ᱡᱟᱦᱟᱱᱟᱜ ᱠᱚ ᱤᱭᱟᱹ ᱠᱮᱜᱼᱟ ᱡᱮ ᱟᱞᱮ ᱫᱚ ᱢᱚᱦᱚᱡᱽ ᱫᱤᱥᱚᱢ ᱫᱚ ᱯᱚᱱᱚᱛ ᱜᱮ ᱛᱟᱦᱮᱱ ᱢᱟ ᱟᱨ ᱵᱟᱝᱠᱷᱟᱱ ᱵᱤᱦᱟᱨ ᱥᱟᱞᱟᱜ ᱞᱮ ᱢᱮᱥᱟᱜᱼᱟ᱾ ᱚᱱᱟ ᱨᱮᱭᱟᱜ ᱫᱟᱹᱵᱤ ᱥᱟᱠᱟᱢ ᱦᱚᱸᱠᱚ ᱮᱢ ᱟᱠᱟᱜᱼᱟ ᱫᱤᱞᱞᱤ ᱨᱮ, ᱚᱱᱟ ᱠᱟᱜᱚᱡᱽ ᱠᱚᱦᱚᱸ ᱢᱮᱱᱟᱜ ᱜᱮᱭᱟ᱾ ᱟᱫᱚ 5 ᱢᱟᱹᱦᱤᱛ ᱡᱟᱦᱟᱸ ᱯᱷᱮᱵᱽᱨᱩᱣᱟᱨᱤ, ᱤᱱᱟᱹ ᱦᱤᱞᱳᱜ ᱫᱚ ᱡᱚᱛᱚ ᱱᱮᱛᱟ ᱠᱚᱠᱚ ᱟᱨᱮᱥᱴ ᱠᱮᱫ ᱠᱚᱣᱟ, ᱥᱩᱱᱟᱹᱨᱟᱢ ᱥᱚᱨᱮᱱ, ᱨᱟᱢᱪᱚᱸᱫᱽᱨᱚ ᱢᱟᱹᱡᱷᱤ, ᱢᱚᱦᱮᱱᱫᱨᱚ ᱢᱩᱨᱢᱩ, ᱞᱟᱞᱢᱳᱦᱚᱱ ᱥᱚᱨᱮᱱ, ᱞᱟᱞᱢᱳᱦᱚᱱ ᱢᱩᱨᱢᱩ, ᱥᱟᱢᱪᱚᱨᱚᱱ ᱦᱟᱸᱥᱫᱟ, ᱜᱳᱯᱤᱱᱟᱛᱷ ᱦᱟᱸᱥᱫᱟ ᱟᱨ ᱟᱨ᱾ ᱟᱫᱚ ᱚᱱᱟ ᱪᱮᱫ ᱞᱮᱠᱟᱛᱮ ᱩᱱᱠᱩ ᱠᱚ ᱨᱟᱲᱟ ᱠᱚᱣᱟ, ᱚᱱᱟ ᱠᱷᱟᱹᱛᱤᱨ ᱚᱱᱠᱟᱱ ᱡᱟᱭᱜᱟ ᱠᱚ ᱴᱷᱤᱠ ᱠᱮᱜᱼᱟ᱾ ᱱᱚᱰᱮ ᱫᱚ ᱢᱟᱱᱮ ᱜᱟᱹᱰᱤ ᱢᱚᱴᱚᱨ ᱵᱟᱭ ᱦᱤᱡᱩᱜᱼᱟ, ᱱᱮᱛᱟᱜ ᱜᱮ ᱱᱚᱰᱮ ᱫᱚ ᱛᱟᱦᱮᱸ ᱠᱟᱱᱟ, ᱢᱟᱱᱮ ᱚᱱᱠᱟ ᱦᱚᱨ ᱛᱟᱦᱮᱸ ᱠᱟᱱᱟ ᱛᱚ᱾ ᱟᱫᱚ ᱱᱚᱜᱼᱚᱭ ᱡᱮ ᱱᱚᱰᱮ ᱵᱚᱱ ᱫᱩᱲᱩᱵ ᱟᱠᱟᱱ, ᱱᱚᱰᱮ ᱠᱚ ᱡᱟᱣᱨᱟᱭᱮᱱᱟ᱾ ᱟᱫᱚ ᱚᱱᱟ ᱢᱤᱫᱩᱱ ᱫᱚ ᱥᱤᱫᱚ ᱢᱩᱨᱢᱩ, ᱚᱱᱟ ᱠᱷᱚᱲᱵᱚᱸᱫᱽ ᱨᱤᱱᱤᱡ, ᱩᱱᱤᱭᱟᱜ ᱛᱟᱹᱨᱤ ᱨᱮ ᱦᱩᱭᱱᱟ᱾ ᱟᱜ ᱥᱟᱨ ᱠᱚᱠᱚ ᱟᱹᱜᱩ ᱞᱮᱜᱼᱟ, ᱛᱩᱢᱫᱟᱜ ᱴᱟᱢᱟᱠ, ᱟᱫᱚ ᱚᱱᱟ ᱠᱚᱫᱚ ᱠᱚ ᱫᱚᱦᱚ ᱠᱮᱜᱼᱟ᱾ ᱟᱫᱚ ᱚᱱᱟ ᱟᱱᱚᱱᱫᱽᱯᱩᱨ ᱥᱮᱱ ᱠᱷᱚᱱ ᱢᱤᱞᱤᱴᱟᱨᱤ ᱠᱚ ᱦᱮᱡ ᱮᱱᱟ ᱟᱨ ᱠᱚ ᱢᱮᱛᱟ ᱠᱚ ᱠᱟᱱᱟ ᱡᱮ, "ᱟᱯᱮ ᱱᱚᱰᱮ ᱵᱟᱯᱮ ᱢᱤᱴᱤᱝᱟ, 144 ᱫᱷᱟᱨᱟ ᱡᱟᱹᱨᱤ ᱟᱠᱟᱱᱟ᱾" ᱟᱫᱚ ᱠᱚ ᱢᱮᱱ ᱠᱮᱜᱼᱟ, 144 ᱥᱮᱱ ᱡᱟᱦᱟᱸ ᱟᱞᱮᱨᱮᱱ ᱱᱮᱛᱟ ᱠᱚ ᱪᱮᱫᱟᱜ ᱯᱮ ᱟᱨᱮᱥᱴ ᱠᱮᱫ ᱠᱚᱣᱟ? ᱟᱨ ᱚᱱᱟ ᱤᱫᱤ ᱠᱟᱛᱮ ᱞᱮ ᱟᱨᱮᱥᱴ ᱟᱠᱟᱫ ᱠᱚᱣᱟ᱾ ᱟᱲᱟᱜ ᱠᱚᱯᱮ, ᱛᱮᱦᱮᱧ ᱜᱮ ᱟᱲᱟᱜ ᱠᱚᱯᱮ, ᱫᱤᱥᱚᱢ ᱦᱚᱲ ᱠᱚ ᱢᱮᱱ ᱠᱮᱜᱼᱟ᱾ ᱟᱞᱮ ᱢᱟ ᱦᱚᱲ ᱦᱚᱸ ᱵᱟᱞᱮ ᱜᱚᱡ ᱟᱠᱟᱫ ᱠᱚᱣᱟ, ᱠᱤ ᱡᱟᱦᱟᱱᱟᱜ ᱥᱚᱨᱠᱟᱨᱟᱜ ᱵᱟᱞᱮ ᱵᱟᱹᱲᱤᱡ ᱟᱠᱟᱫᱼᱟ, ᱵᱟᱞᱮ ᱨᱟᱹᱯᱩᱫ ᱟᱠᱟᱫᱼᱟ᱾ ᱟᱫᱚ ᱩᱱ ᱡᱚᱦᱚᱜ ᱫᱚ ᱱᱚᱰᱮ ᱫᱚ ᱚᱢᱚᱨ ᱥᱤᱝ SDO ᱛᱟᱦᱮᱸ ᱠᱟᱱᱟ᱾ ᱩᱱᱤ ᱫᱚ ᱯᱚᱧᱡᱟᱵᱤ ᱠᱟᱱᱟᱭ᱾ ᱟᱨ ᱢᱩᱠᱠᱷᱚ ᱢᱚᱱᱛᱨᱤ ᱫᱚᱭ ᱛᱟᱦᱮᱸ ᱠᱟᱱᱟ ᱦᱚᱨᱮᱠᱨᱤᱥᱱᱚ ᱢᱚᱦᱛᱟᱵ᱾ ᱩᱱ ᱡᱚᱦᱚᱜ ᱫᱚ ᱢᱩᱠᱠᱷᱚ ᱢᱚᱱᱛᱨᱤ ᱫᱚ ᱵᱟᱠᱚ ᱢᱮᱛᱟ ᱠᱚᱣᱟ, ᱯᱨᱚᱫᱷᱟᱱ ᱢᱚᱱᱛᱨᱤ᱾ ᱟᱫᱚ ᱩᱱᱤ ᱚᱰᱟᱨ ᱮᱢ ᱠᱮᱜᱼᱟ, ᱵᱟᱠᱚ ᱤᱭᱟᱹᱜ ᱠᱷᱟᱱ ᱫᱚ, ᱵᱷᱟᱸᱜᱩᱲᱚᱜ ᱠᱷᱟᱱ ᱫᱚ ᱜᱚᱡ ᱠᱚᱯᱮ᱾ ᱚᱱᱟ ᱠᱷᱟᱹᱛᱤᱨ ᱟᱫᱚ ᱵᱟᱨ ᱯᱮ ᱫᱷᱟᱣ ᱢᱤᱥ ᱯᱷᱟᱭᱨᱤᱝ ᱞᱮᱜᱼᱟ ᱠᱚ᱾ ᱤᱧ ᱛᱟᱞᱟᱵᱟ ᱦᱚᱸ ᱱᱚᱰᱮ ᱵᱚᱸᱜᱟ ᱛᱟᱞᱟ ᱟᱠᱟᱱᱟᱭ᱾ ᱟᱫᱚ ᱱᱚᱜᱼᱚᱭ ᱱᱚᱝᱠᱟ ᱜᱷᱚᱴᱚᱱ ᱠᱚ ᱦᱩᱭ ᱟᱠᱟᱱᱟ᱾ ᱥᱚᱨᱠᱟᱨ, ᱤᱧᱟᱹᱜ ᱢᱮᱱ ᱫᱚ, ᱥᱚᱨᱠᱟᱨ ᱵᱟᱹᱲᱤᱡ ᱮᱢ ᱠᱟᱹᱢᱤ ᱠᱷᱟᱱ ᱟᱹᱰᱤ ᱞᱚᱜᱚᱱᱮ ᱩᱭᱦᱟᱹᱨᱟ ᱦᱚᱲ ᱜᱚᱡ ᱞᱟᱹᱜᱤᱫ᱾ ᱢᱮᱱᱠᱷᱟᱱ ᱵᱩᱜᱤ ᱠᱟᱛᱷᱟᱢ ᱢᱮᱛᱟᱭᱟ, ᱥᱚᱨᱠᱟᱨ ᱵᱟᱭ ᱟᱸᱡᱚᱢᱟ᱾ ᱛᱮᱦᱮᱧ ᱚᱱᱠᱟ ᱪᱟᱞᱟᱜ ᱠᱟᱱᱟ᱾ ᱟᱵᱚᱨᱮᱱ MLA, MP ᱠᱚ ᱵᱮᱱᱟᱜ ᱠᱟᱱ ᱜᱮᱭᱟ, ᱢᱮᱱᱠᱷᱟᱱ ᱟᱵᱚ ᱱᱚᱣᱟ ᱡᱮ ᱱᱩᱱ ᱢᱟᱨᱟᱝ ᱜᱷᱚᱴᱚᱱ ᱦᱩᱭᱮᱱᱟ, ᱢᱟᱱᱮ ᱢᱤᱫ ᱫᱤᱱ ᱜᱟᱱ ᱵᱤᱫᱷᱟᱱ ᱥᱚᱵᱷᱟ ᱨᱮᱦᱚᱸ ᱵᱟᱠᱚ ᱞᱟᱹᱭ ᱞᱮᱜᱼᱟ᱾ ᱱᱚᱣᱟ ᱜᱮ ᱟᱹᱰᱤ ᱫᱩᱠ ᱵᱩᱡᱷᱟᱹᱜ ᱠᱟᱱᱟ᱾ ᱟᱨ ᱱᱚᱰᱮ ᱡᱟᱦᱟᱸ ᱠᱚᱢᱤᱴᱤ ᱠᱚ ᱵᱮᱱᱟᱣ ᱟᱠᱟᱫᱼᱟ, ᱤᱧ ᱦᱚᱧ ᱛᱟᱦᱮᱸ ᱞᱟᱦᱟ ᱨᱮᱫᱚ, ᱟᱫᱚ ᱟᱹᱰᱤ ᱫᱷᱟᱣ ᱤᱧ ᱢᱮᱛᱟ ᱠᱚ ᱠᱟᱱᱟ, ᱚᱱᱮ ᱠᱚᱢᱤᱴᱤ ᱵᱮᱱᱟᱣ ᱞᱟᱹᱠᱛᱤ ᱠᱟᱱᱟ, ᱟᱨ ᱡᱟᱦᱟᱸᱭ ᱠᱚ ᱟᱵᱚᱨᱮᱱ ᱜᱚᱢᱠᱮ ᱠᱚ ᱢᱮᱱᱟᱜ ᱠᱚᱣᱟ, MLA, MP, ᱩᱱᱠᱩ ᱵᱚᱱ ᱟᱹᱜᱩ ᱠᱚᱣᱟ, ᱜᱟᱞᱢᱟᱨᱟᱣ ᱟᱵᱚᱱ᱾ ᱱᱩᱱᱟᱹᱜ ᱦᱚᱲ ᱠᱚ ᱜᱚᱡ ᱮᱱᱟ, ᱟᱨ ᱱᱚᱰᱮ ᱡᱟᱦᱟᱸ ᱠᱚ ᱜᱚᱡ ᱞᱮᱱᱟ, ᱩᱱᱠᱩ ᱫᱚᱠᱚ ᱞᱟᱹᱭᱟ ᱴᱨᱟᱠ ᱛᱮᱠᱚ ᱞᱟᱫᱮ ᱠᱮᱫ ᱠᱚᱣᱟ ᱟᱨ ᱦᱟᱸᱰᱮ ᱥᱤᱢᱟᱹᱲ ᱯᱟᱲ ᱥᱮᱫ ᱨᱮᱠᱚ ᱟᱛᱟᱨ ᱠᱟᱫ ᱠᱚᱣᱟ᱾ ᱱᱚᱜᱼᱚᱭ ᱱᱚᱝᱠᱟ ᱠᱟᱛᱷᱟ᱾ ᱟᱫᱚ ᱢᱤᱫᱴᱟᱝ ᱯᱮᱯᱟᱨ ᱦᱚᱸ 6 ᱛᱟᱹᱨᱤᱠᱷ ᱱᱚᱰᱮ ᱜᱷᱚᱴᱚᱱᱟ ᱦᱩᱭᱱᱟ ᱪᱮ, ᱩᱲᱤᱥᱥᱟ ᱥᱚᱨᱠᱟᱨ ᱢᱤᱫᱴᱟᱝ ᱩᱰᱟᱹᱜ ᱜᱟᱹᱰᱤ ᱛᱮ ᱢᱟᱱᱮ ᱜᱤᱨᱟᱹ ᱥᱟᱠᱟᱢᱮ ᱟᱲᱟᱜ ᱞᱮᱫᱼᱟ᱾ ᱟᱪᱪᱷᱟ᱾ ᱦᱮᱸ, ᱚᱱᱟ ᱫᱚ ᱩᱲᱤᱭᱟᱹ ᱛᱮᱠᱚ ᱚᱞ ᱞᱮᱫᱼᱟ᱾ ᱯᱟᱲᱦᱟᱣ ᱟᱸᱡᱚᱢ ᱟᱯᱮᱭᱟᱹᱧ᱾ ବାମନଘାଟୀର ଆଦିବାସୀମାନଙ୍କୁ ସତର୍କବାଣୀ। ଉଡ଼ାଜାହାଜରୁ ଏ ଖବର ଦିଆଯାଉଛି, ବାମନଘାଟୀର ଆଦିବାସୀମାନେ ସାବଧାନ। ଆଜି ଉଡ଼ାଜାହାଜର ଏ ସାବଧାନ ବାଣୀ ଯଦି ନ ଶୁଣ, ନ ବୁଝ, ᱤᱧ ᱱᱚᱣᱟ ᱜᱩᱸᱰᱩᱨᱤᱭᱟᱹ᱾ କାଲିଠାରୁ ଏ ଉଡ଼ାଜାହାଜରୁ ପୁଣି ତୁମ ଉପରେ ଗୁଳି କରାଯିବ। ତୁମେମାନେ ଆଇନ ଭାଙ୍ଗିଛ, ନରବଳି ଦେଇଛ, ତାର ବଦଳରେ ଆମେ ଗୁଳି କରିଛୁ। ଆମର ଗୁଳି ପାଣି ଫାଟିନି। ତାର ବଦଳରେ ଆମେ ଗୁଳି କରିଛୁ, ଆମର ଗୁଳି ପାଣି ଫାଟିନି। ତୁମ୍ଭର ରାକ୍ଷସ ବ୍ୟବହାର ଲାଗି 1 ଲକ୍ଷ ଟଙ୍କା ଜରିମାନା ତୁମ ଉପରେ ବସିଛି। ଏହା ତୁମଠାରୁ ବାଧ୍ୟ କରି ଆଦାୟ କରାଯିବ। ଏହାପରେ ଯେଉଁ ଯେଉଁ ଗୋଳମାଳ ହେବ, ଏଠି ଗୋଳମାଳ ହେବ, ଗୋଳମାଳ ଲାଗିଲେ ଲକ୍ଷେ ଟଙ୍କା କରି ଜରିମାନା ଦେବା ପାଇଁ, ତୁମେ ଦେବା ପାଇଁ ବାଧ୍ୟ ହେବ। ଏଥିରେ ମଧ୍ୟ ଶାନ୍ତ ନ ହେଲେ ଅଧିକା ପୋଲିସ ସବଡିଭିଜନରେ ରଖାଯିବ। ସେମାନଙ୍କର ଖର୍ଚ୍ଚ ଲାଗି ବର୍ଷକୁ 3 ଲକ୍ଷ ଟଙ୍କା ତୁମଠାରୁ ଆଦାୟ କରାଯିବ। ଯିଏ ମଣିଷ ବଳି ଦେଇଛି, ତାଙ୍କୁ ଫାଶୀ ହେବ। ଯେ ମଣିଷ ବଳିରେ ସାହାଯ୍ୟ କରିଛନ୍ତି, ସେମାନଙ୍କୁ ମଧ୍ୟ ଫାଶୀ ଦିଆଯିବ। ପୁଣି ସାବଧାନ, ବର୍ତ୍ତମାନ ମଧ୍ୟ ସମୟ ଅଛି, ବାଟକୁ ଆସ, ନହେଲେ ତୁମର ଧନ ଜୀବନ ସବୁ ନଷ୍ଟ ହରାଇବ। ᱱᱚᱝᱠᱟ 7 ᱛᱟᱹᱨᱤᱠᱷ ᱠᱚ ᱤᱭᱟᱹ